ᱦᱮᱡ ᱱᱟᱹᱧ᱾ ᱮ ᱜᱚ, ᱟᱢ ᱫᱚ ᱱᱚᱰᱮ ᱜᱮᱢ ᱫᱩᱲᱩᱵ ᱟᱠᱟᱱᱟ ᱵᱟ? ᱦᱳᱭ᱾ ᱦᱮᱸ? ᱦᱳᱭ᱾ ᱱᱚᱰᱮ ᱜᱮᱢ ᱫᱩᱲᱩᱵ ᱟᱠᱟᱱᱟ? ᱦᱳᱭ᱾ ᱡᱷᱚᱛᱚ ᱡᱤᱱᱤᱥ ᱤᱧ ᱟᱹᱜᱩ ᱠᱟᱜᱼᱟ, ᱡᱟᱦᱟᱸ ᱛᱤᱱᱟᱹᱜ ᱮᱢ ᱞᱟᱹᱭ ᱞᱮᱜᱼᱟ, ᱡᱷᱚᱛᱚᱱᱟᱜ ᱦᱮᱱᱟᱜᱼᱟ ᱱᱚᱣᱟ ᱨᱮ᱾ ᱡᱷᱚᱛᱚᱣᱟᱜ ᱛᱚ? ᱦᱮᱸ, ᱢᱟᱥᱮ᱾ ᱡᱷᱚᱛᱚᱣᱟᱜ ᱦᱮᱱᱟᱜᱼᱟ᱾ ᱦᱳᱭ᱾ ᱮᱴᱠᱮᱴᱚᱬᱮ ᱪᱮᱫ ᱦᱚᱸ ᱵᱟᱹᱱᱩᱜᱼᱟ᱾ ᱦᱩᱭᱱᱟ? ᱟᱪᱪᱷᱟ, ᱦᱩᱭᱱᱟ, ᱟᱢᱟᱜ ᱠᱟᱹᱢᱤ ᱢᱟ ᱦᱩᱭᱱᱟ᱾ ᱦᱳᱭ᱾ ᱟᱫᱚ ᱵᱟᱵᱟ ᱟᱭᱳ ᱛᱟᱹᱠᱤᱱ ᱫᱚ ᱟᱢ ᱥᱟᱢᱵᱲᱟᱣ ᱠᱤᱱ ᱢᱮ, ᱤᱧ ᱫᱩᱧ ᱩᱴᱷᱟᱹᱜ ᱠᱟᱱᱟ᱾ ᱦᱮᱸ? ᱤᱧᱤᱧ ᱥᱟᱢᱵᱲᱟᱣ ᱠᱤᱱᱟ? ᱦᱳᱭ᱾ ᱟᱢ ᱦᱚᱸᱢ ᱛᱟᱦᱮᱸ ᱞᱮᱱᱠᱷᱟᱱ ᱴᱤᱯᱩ ᱫᱟ, ᱦᱮᱸ᱾ ᱮ ᱴᱤᱯᱩ ᱫᱟ᱾ ᱦᱮᱸ᱾ ᱮ, ᱱᱤᱛ ᱫᱷᱟᱹᱨᱤᱡ ᱮᱢ ᱨᱮᱰᱤ ᱟᱠᱟᱱᱟ ᱥᱮ ᱵᱟᱝᱟ? ᱭᱟ, ᱨᱮᱰᱤ ᱠᱟᱱᱟ᱾ ᱵᱟᱹᱭ ᱵᱟᱹᱭ ᱧᱚᱜ ᱨᱚᱲ ᱢᱮ, ᱱᱚᱰᱮ ᱵᱟᱠᱚ ᱪᱟᱞᱟᱣ ᱦᱚᱪᱚᱣᱟᱹᱧ ᱠᱟᱱᱟ᱾ ᱚᱠᱚᱭ ᱵᱟᱭ ᱪᱟᱞᱟᱣ ᱦᱚᱪᱚ? ᱛᱮᱦᱮᱧ ᱫᱚ ᱜᱟᱹᱲᱤ ᱮᱥᱮᱫ ᱯᱩᱨᱟᱹ ᱦᱟᱸᱰᱮ ᱠᱚᱲᱟ ᱠᱚ ᱩᱰᱩᱠ ᱦᱩᱭᱮᱱ ᱜᱮᱭᱟ ᱠᱚ ᱦᱟᱱᱛᱮ ᱠᱟᱞᱟ ᱴᱚᱞᱟ᱾ ᱭᱟ, ᱦᱩᱨᱤ ᱫᱚ ᱵᱟᱝᱟ᱾ ᱟᱸᱡᱚᱢ ᱢᱮ, ᱦᱮᱸ, ᱦᱮᱡ ᱟᱠᱟᱱᱟ᱾ ᱵᱩᱡᱷᱟᱹᱣ᱾ ᱛᱮᱦᱮᱧ ᱫᱚ ᱜᱟᱹᱲᱤ ᱮᱥᱮᱫ ᱪᱟᱞᱟᱜ ᱟᱞᱮ᱾ ᱦᱮᱸ᱾ ᱦᱟᱱᱛᱮ ᱨᱮᱠᱚ ᱠᱚᱲᱟ ᱩᱰᱩᱠ ᱦᱩᱭ ᱟᱠᱟᱱᱟ ᱠᱚ, ᱟᱹᱞᱤᱧ ᱜᱮ ᱱᱚᱰᱮ ᱫᱟᱫᱟᱭ ᱤᱫᱤᱭᱮᱫ ᱞᱤᱧᱟ᱾ ᱟᱫᱚ ᱟᱢ ᱫᱚ ᱠᱷᱟᱹᱞᱤ ᱟᱢ ᱜᱮ ᱵᱟᱹᱠᱤ ᱢᱮᱱᱟᱢᱟ, ᱵᱟᱥ᱾ ᱵᱟᱹᱠᱤ ᱢᱮᱱᱟᱜ ᱛᱮᱦᱮᱧ ᱜᱟᱹᱲᱤ ᱵᱟᱠᱷᱟᱡ ᱤᱧ ᱵᱟᱹᱧ ᱥᱮᱱᱚᱜ ᱠᱷᱟᱱ ᱵᱟᱭ ᱫᱚᱱᱟ᱾ ᱵᱟᱭ ᱫᱚᱱᱟ ᱯᱩᱨᱟᱹ᱾ ᱱᱩᱭ ᱜᱮ ᱛᱟᱦᱞᱮ ᱟᱞᱮ ᱯᱩᱨᱟᱹ ᱢᱮᱱ ᱦᱮᱰ ᱫᱚ, ᱯᱩᱨᱟᱹ ᱞᱤᱰᱟᱨ᱾ ᱚ, ᱟᱢᱮᱢ ᱦᱮᱰᱚᱜ ᱠᱟᱱᱟᱢ, ᱞᱤᱰᱟᱨᱚᱜ ᱠᱟᱱᱟᱢ᱾ ᱚᱱᱮ ᱵᱩᱨᱟᱹ ᱠᱚᱧ ᱟᱹᱜᱩ ᱛᱚᱨᱟ ᱟᱠᱟᱫ, ᱵᱩᱡᱷᱟᱹᱣ᱾ ᱪᱟᱞᱟᱣ ᱫᱚᱢ ᱪᱟᱞᱟᱜᱼᱟ, ᱠᱤᱱᱛᱩ ᱵᱷᱩᱞ ᱫᱚ ᱟᱞᱚᱢ ᱵᱷᱩᱞᱚᱜᱼᱟ᱾ ᱡᱮᱢᱛᱤ ᱵᱷᱩᱞ ᱠᱟᱛᱮ ᱟᱞᱚᱢ ᱦᱤᱡᱩᱜᱼᱟ᱾ ᱵᱩᱡᱷᱟᱹᱣ ᱦᱤᱞᱤ? ᱫᱟᱫᱟ ᱫᱚ ᱱᱚᱝᱠᱟ ᱠᱚᱫᱚ ᱵᱟᱭ ᱧᱩ ᱵᱟᱲᱟᱭᱟ ᱡᱟᱹᱥᱛᱤ ᱠᱚᱫᱚ, ᱵᱩᱡᱷᱟᱹᱣ᱾ ᱵᱟᱹᱧ ᱧᱩ ᱵᱟᱲᱟᱭᱟ᱾ ᱵᱩᱞ ᱦᱚᱸ ᱵᱟᱹᱧ ᱵᱩᱞᱩᱜᱼᱟ᱾ ᱵᱩᱞ ᱦᱚᱸ ᱵᱟᱭ ᱵᱩᱞᱩᱜᱼᱟ᱾ ᱱᱩᱭ ᱡᱩᱫᱤ ᱵᱩᱞᱩᱜᱼᱟᱭ, ᱯᱩᱨᱟᱹ ᱜᱟᱹᱲᱤ ᱵᱩᱞ ᱩᱛᱟᱹᱨᱚᱜ ᱛᱟᱞᱮᱭᱟ᱾ ᱜᱟᱹᱲᱤ ᱵᱩᱞ ᱩᱛᱟᱹᱨᱚᱜᱼᱟ, ᱵᱟᱭ ᱫᱚᱱ ᱫᱟᱲᱮᱭᱟᱜᱼᱟ᱾ ᱵᱟᱭ ᱫᱚᱱ ᱫᱟᱲᱮᱭᱟᱜᱼᱟ᱾ ᱦᱳᱭ, ᱦᱤᱡᱩᱜ ᱠᱟᱱ ᱜᱮᱫᱚᱢ, ᱧᱮᱞᱮᱫ ᱢᱤᱭᱟᱹᱧ ᱦᱟᱸᱜ᱾ ᱴᱷᱤᱠ ᱜᱮᱭᱟ ᱛᱚᱵᱮ᱾ ᱪᱟᱞᱟᱜ ᱠᱟᱱᱟᱞᱮ, ᱦᱳᱭ᱾ ᱟᱞᱚᱢ ᱧᱩ ᱵᱟᱲᱟᱭᱟ ᱡᱟᱹᱥᱛᱤ ᱠᱚ᱾ ᱫᱩ, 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 ᱥᱮᱱᱚᱜ ᱢᱮ, ᱟᱹᱞᱤᱧ ᱧᱮᱞ ᱞᱮᱜᱮ᱾ ᱟᱨ ᱯᱤᱴᱷᱟᱹ ᱠᱷᱚᱱᱟᱜ ᱚᱱᱮ ᱵᱩᱨᱟᱹ ᱟᱹᱜᱩ ᱠᱟᱜ ᱦᱮᱱᱟᱜ᱾ ᱯᱤᱴᱷᱟᱹ ᱠᱚ ᱟᱢ ᱵᱟᱠᱷᱨᱟ ᱟᱹᱜᱩ ᱛᱚᱨᱟ ᱟᱢᱟ ᱞᱮ᱾ ᱦᱩᱭᱱᱟ ᱛᱚ? ᱴᱷᱤᱠ ᱜᱮᱭᱟ᱾ ᱦᱳᱭ, ᱟᱨ ᱵᱷᱩᱞ ᱠᱟᱛᱮ ᱡᱮᱢᱛᱤ ᱟᱞᱚᱢ ᱦᱤᱡᱩᱜ ᱢᱟ᱾ ᱦᱳᱭ, ᱴᱷᱤᱠ ᱜᱮᱭᱟ᱾ ᱟᱞᱚᱢ ᱫᱮᱡ ᱵᱟᱲᱟᱭᱤᱧᱟ᱾ ᱦᱳᱭ, ᱢᱟ᱾ ᱦᱳᱭ᱾